ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧ ᱫᱚ ᱵᱟᱨᱭᱟ ᱞᱚᱝ ᱠᱚᱥᱪᱮᱱ ᱨᱮᱭᱟᱜ ᱮᱱᱥᱟᱨ ᱵᱚᱱ ᱧᱮᱞ ᱥᱟᱸᱜᱮᱭᱟ᱾ ᱛᱟᱦᱚᱞᱮ ᱪᱚᱞᱚ ᱠᱚᱥᱪᱮᱱ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ ᱫᱚ, ᱟᱹᱲᱟᱹ ᱵᱮᱱᱟᱣ ᱨᱮᱱᱟᱜ ᱟᱹᱨᱤ ᱫᱚ ᱪᱮᱫ ᱠᱚ? ᱚᱞ ᱢᱮ᱾ ᱛᱮᱞᱟ, ᱡᱚᱠᱷᱚᱱ ᱰᱷᱮᱨ ᱜᱚᱴᱟᱝ ᱟᱲᱟᱝ ᱥᱮᱞᱮᱫ ᱠᱟᱛᱮ ᱢᱤᱫᱴᱟᱝ ᱢᱮᱱᱮᱛ ᱮ ᱯᱟᱨᱥᱟᱞ, ᱩᱱ ᱚᱱᱟ ᱫᱚ ᱟᱹᱲᱟᱹ ᱠᱚ ᱢᱮᱛᱟᱜᱼᱟ᱾ ᱡᱮᱞᱮᱠᱟ, ᱢᱟᱨᱟᱝ ᱵᱩᱨᱩ, ᱱᱚᱣᱟ ᱟᱹᱲᱟᱹ ᱨᱮ ᱟᱹᱰᱤ ᱟᱛᱷᱟᱢ ᱟᱲᱟᱝ ᱢᱮᱱᱟᱜᱼᱟ, ᱮᱱᱛᱮ ᱢᱟᱨᱟᱝ ᱵᱩᱨᱩ ᱨᱮ ᱟᱨᱮ ᱜᱚᱴᱟᱝ ᱟᱲᱟᱝ ᱥᱮᱞᱮᱫ ᱮᱱᱛᱮ ᱢᱟᱨᱟᱝ ᱵᱩᱨᱩ ᱟᱹᱲᱟᱹ ᱛᱮᱭᱟᱨ ᱟᱠᱟᱱᱟ᱾ ᱟᱲᱟᱝ ᱫᱚ ᱟᱨᱦᱚᱸ ᱵᱟᱨ ᱞᱮᱠᱟᱱᱟᱜ ᱢᱮᱱᱟᱜᱼᱟ, ᱨᱟᱦᱟ ᱟᱲᱟᱝ ᱟᱨ ᱠᱮᱪᱮᱫ ᱟᱲᱟᱝ᱾ ᱟᱹᱲᱟᱹ ᱜᱚᱲᱦᱚᱱ ᱨᱮᱱᱟᱜ ᱡᱟᱦᱟᱸ ᱟᱹᱨᱤ ᱢᱮᱱᱟᱜᱼᱟ, ᱚᱱᱟ ᱫᱚ ᱦᱩᱭᱩᱜ ᱠᱟᱱᱟ, ᱢᱤᱫ ᱫᱚ ᱨᱟᱦᱟ ᱟᱲᱟᱝ ᱟᱨ ᱠᱮᱪᱮᱫ ᱟᱲᱟᱝ ᱨᱮᱱᱟᱜ ᱥᱮᱯᱮᱞᱦᱮᱫ ᱛᱮ ᱟᱹᱲᱟᱹ ᱛᱮᱭᱟᱨᱚᱜᱼᱟ᱾ ᱫᱚᱥᱟᱨ ᱫᱚ ᱮᱠᱮᱱ ᱨᱟᱦᱟ ᱟᱲᱟᱝ ᱥᱮᱯᱮᱞᱮᱫ ᱛᱮ ᱟᱲᱟᱝ ᱵᱟᱝ ᱛᱮᱭᱟᱨᱚᱜᱼᱟ᱾ ᱛᱮᱥᱟᱨ ᱫᱚ ᱮᱠᱮᱱ ᱠᱮᱪᱮᱫ ᱟᱲᱟᱝ ᱥᱮᱯᱮᱞᱮᱫ ᱛᱮ ᱟᱲᱟᱝ ᱵᱟᱝ ᱛᱮᱭᱟᱨᱚᱜᱼᱟ᱾ ᱯᱩᱱ ᱨᱮᱫᱚ ᱨᱟᱦᱟ ᱟᱲᱟᱝ ᱟᱨ ᱠᱮᱪᱮᱫ ᱟᱲᱟᱝ ᱥᱮᱞᱮᱫ ᱞᱮᱠᱷᱟᱱ ᱜᱮ ᱟᱹᱲᱟᱹ ᱵᱟᱝ ᱦᱩᱭᱩᱜᱼᱟ᱾ ᱚᱱᱟ ᱢᱮᱱᱮᱛ ᱮ ᱯᱟᱨᱥᱟᱞ ᱞᱮᱠᱷᱟᱱ ᱜᱮ ᱟᱹᱲᱟᱹ ᱦᱩᱭᱩᱜᱼᱟ, ᱵᱟᱝᱠᱷᱟᱱ ᱮᱠᱮᱱ ᱥᱟᱰᱮ ᱦᱩᱭᱩᱜᱼᱟ᱾ ᱫᱚᱥᱟᱨ ᱠᱩᱠᱞᱤ ᱫᱚ, ᱚᱱᱚᱬᱦᱮ ᱨᱮ ᱛᱤᱱᱟᱹᱜ ᱛᱮᱛᱮᱫ ᱢᱮᱱᱟᱜᱼᱟ? ᱚᱞ ᱢᱮ᱾ ᱛᱮᱞᱟ, ᱥᱟᱶᱦᱮᱫ ᱨᱮ ᱚᱱᱚᱬᱦᱮ ᱪᱮᱫ ᱠᱟᱱᱟ, ᱚᱱᱟ ᱫᱚ ᱚᱠᱟ ᱠᱷᱚᱱᱟᱜ ᱦᱮᱡ ᱮᱱᱟ, ᱚᱱᱚᱬᱦᱮ ᱨᱮᱱᱟᱜ ᱨᱩᱯ ᱛᱤᱱᱟᱹᱜ ᱞᱮᱠᱟᱱᱟ, ᱚᱱᱟ ᱠᱚ ᱚᱱᱚᱬᱦᱮ ᱛᱮᱛᱮᱫ ᱨᱮ ᱜᱟᱞᱚᱪ ᱜᱚᱴᱟᱜᱼᱟ᱾ ᱚᱱᱟ ᱠᱚ ᱞᱮᱠᱟᱛᱮ ᱚᱱᱚᱬᱦᱮ ᱛᱮᱛᱮᱫ ᱛᱩᱨᱩᱭ ᱞᱮᱠᱟᱱᱟᱜ ᱢᱮᱱᱟᱜᱼᱟ᱾ ᱢᱮᱱᱮᱠ, ᱯᱳᱭᱞᱳ ᱫᱚ ᱢᱟᱦᱟᱠᱟᱵᱵᱚ ᱥᱮ ᱢᱟᱦᱟ ᱚᱱᱚᱬᱦᱮ᱾ ᱱᱚᱣᱟ ᱫᱚ ᱡᱷᱚᱛᱚ ᱠᱷᱚᱱ ᱢᱟᱨᱟᱝ ᱚᱱᱚᱬᱦᱮ, ᱡᱟᱦᱟᱸ ᱨᱮᱫᱚ ᱠᱚᱢ ᱥᱮ ᱠᱚᱢ ᱟᱨᱮ ᱜᱚᱴᱟᱝ ᱯᱚᱨᱚᱵᱽ ᱥᱮ ᱦᱟᱹᱴᱤᱧ ᱛᱟᱦᱮᱱᱟ, ᱡᱮᱞᱮᱠᱟ ᱨᱟᱢᱟᱭᱚᱱ, ᱤᱞᱤᱭᱚᱰ, ᱳᱰᱤᱥᱤ ᱮᱢᱟᱱ᱾ ᱫᱚᱥᱟᱨ ᱨᱮᱫᱚ ᱠᱟᱹᱦᱱᱤ ᱚᱱᱚᱬᱦᱮ ᱥᱮ ᱟᱠᱷᱟᱱ ᱠᱟᱵᱵᱚ, ᱡᱮᱞᱮᱠᱟ ᱠᱟᱹᱦᱱᱤ ᱛᱟᱞᱟᱨᱮ ᱡᱟᱦᱟᱸ ᱥᱮᱨᱮᱧ ᱛᱟᱦᱮᱱᱟ, ᱚᱱᱟᱜᱮ ᱠᱟᱹᱦᱱᱤ ᱚᱱᱚᱬᱦᱮ, ᱥᱮᱸᱫᱽᱨᱟ ᱥᱮᱨᱮᱧ᱾ ᱛᱮᱥᱟᱨ ᱫᱚ ᱵᱤᱱᱛᱤ ᱚᱱᱚᱬᱦᱮ᱾ ᱱᱚᱣᱟ ᱫᱚ ᱢᱤᱫ ᱞᱮᱠᱟᱱᱟᱜ ᱠᱟᱹᱦᱱᱤ ᱥᱮᱨᱮᱧ, ᱡᱟᱦᱟᱸ ᱫᱚ ᱛᱤᱨᱭᱳ ᱵᱟᱱᱟᱢ ᱛᱮᱠᱚ ᱥᱮᱨᱮᱧᱟ, ᱡᱮᱞᱮᱠᱟ ᱵᱤᱱᱛᱤ ᱥᱮᱨᱮᱧ᱾ ᱯᱩᱱ ᱨᱮᱫᱚ ᱥᱮᱨᱮᱧ ᱚᱱᱚᱬᱦᱮ ᱥᱮ ᱜᱤᱛᱤ ᱠᱚᱵᱤᱛᱟ᱾ ᱱᱚᱣᱟ ᱚᱱᱚᱬᱦᱮ ᱫᱚ ᱚᱱᱚᱬᱦᱤᱭᱟᱹ ᱦᱟᱜ ᱟᱡᱟᱜ ᱚᱱᱛᱚᱨ ᱦᱨᱤᱫᱚᱭ ᱨᱮᱱᱟᱜ ᱠᱟᱛᱷᱟ ᱠᱚ ᱞᱟᱹᱭᱟᱹᱜᱚᱜᱼᱟ, ᱡᱮᱞᱮᱠᱟ ᱱᱟᱨᱟᱭᱚᱱ ᱛᱚᱲᱮ ᱥᱩᱛᱟᱹᱢᱟᱜ ᱟᱥᱟᱲ ᱵᱤᱱᱛᱤ᱾ ᱢᱚᱬᱮ ᱨᱮᱫᱚ ᱪᱤᱴᱷᱤ ᱥᱟᱠᱟᱢ ᱚᱱᱚᱬᱦᱮ ᱥᱮ ᱪᱤᱴᱷᱤ ᱠᱚᱵᱤᱛᱟ᱾ ᱱᱚᱣᱟ ᱫᱚ ᱪᱤᱴᱷᱤ ᱥᱟᱠᱟᱢ ᱞᱮᱠᱟᱱᱟᱜ ᱨᱮ ᱚᱞᱚᱜᱚᱜᱼᱟ᱾ ᱪᱤᱴᱷᱤ ᱥᱟᱠᱟᱢ ᱛᱟᱞᱟᱛᱮ ᱢᱚᱱᱮ ᱨᱮᱱᱟᱜ ᱞᱟᱹᱱᱟᱹᱭ ᱠᱚ ᱚᱱᱚᱬᱦᱮ ᱨᱟᱹᱲ ᱛᱮ ᱨᱟᱦᱟᱜᱼᱟ᱾ ᱛᱩᱨᱩᱭ ᱨᱮᱫᱚ ᱥᱚᱱᱮᱴ ᱥᱮ ᱥᱚᱱᱮᱴ᱾ ᱱᱚᱣᱟ ᱦᱚᱸ ᱢᱤᱫ ᱞᱮᱠᱟᱱᱟᱜ ᱚᱱᱚᱬᱦᱮ ᱠᱟᱱᱟ, ᱡᱟᱦᱟᱸ ᱚᱱᱚᱬᱦᱮ ᱞᱟᱭᱤᱱ ᱨᱮ 8/6 ᱟᱨ 8/10 ᱢᱟᱛᱨᱚ ᱛᱟᱦᱮᱱᱟ ᱟᱨ 14 ᱜᱚᱴᱟᱝ ᱞᱟᱭᱤᱱ ᱨᱮ ᱢᱚᱱᱮ ᱨᱮᱱᱟᱜ ᱵᱷᱟᱵᱽ ᱯᱷᱩᱨᱜᱟᱹᱞᱚᱜᱼᱟ᱾ ᱥᱟᱶᱦᱮᱫ ᱨᱮ ᱱᱚᱣᱟ ᱛᱩᱨᱩᱭ ᱞᱮᱠᱟᱱᱟᱜ ᱚᱱᱚᱬᱦᱮ ᱛᱮᱛᱮᱫ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾